ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱛᱮᱦᱮᱧᱟᱜ ᱱᱟᱣᱟ ᱵᱞᱚᱜ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱟᱨ ᱱᱤᱛᱚᱝ ᱫᱚ ᱛᱟᱵᱚᱱ ᱥᱚᱢᱚᱭ ᱠᱚᱫᱚ 5ᱴᱟ ᱦᱩᱭ ᱜᱚᱫ ᱟᱠᱟᱱᱟ, ᱟᱹᱣᱨᱤ ᱥᱮᱛᱟᱜᱚᱜᱼᱟ, ᱛᱚ ᱯᱩᱨᱟᱹ ᱧᱩᱛ ᱧᱩᱛ ᱜᱮᱭᱟ, ᱯᱟᱭᱟᱝ ᱯᱩᱭᱩᱝ ᱫᱷᱟᱨᱟ᱾ ᱛᱚ ᱛᱮᱦᱮᱧ ᱫᱚ ᱯᱩᱨᱟᱹ ᱟᱬᱜᱟᱛ ᱨᱮ ᱵᱮᱨᱮᱫ ᱦᱩᱭ ᱟᱠᱟᱱᱟ ᱟᱨ ᱚᱠᱚᱭ ᱥᱟᱞᱟᱜ ᱦᱚᱸ ᱧᱮᱯᱮᱞ ᱨᱚᱯᱚᱲ ᱵᱟᱭ ᱦᱩᱭ ᱟᱠᱟᱱᱟ᱾ ᱛᱚ ᱯᱨᱚᱛᱷᱚᱢ ᱟᱯᱮ ᱠᱚ ᱥᱟᱞᱟᱜ ᱜᱮ ᱧᱮᱯᱮᱞ ᱨᱚᱯᱚᱲ ᱦᱩᱭᱩᱜ ᱠᱟᱱᱟ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟ ᱤᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱟᱨ ᱛᱮᱦᱮᱧ ᱫᱚ ᱯᱩᱨᱟᱹ ᱟᱬᱜᱟᱛ ᱨᱮ ᱱᱚᱜᱼᱚᱭ ᱵᱮᱨᱮᱫ ᱠᱟᱛᱮ ᱱᱟᱥᱛᱟ ᱠᱚᱫᱚ ᱛᱟᱵᱚᱱ ᱤᱥᱤᱱ ᱵᱟᱲᱟ ᱠᱮᱜᱼᱟᱹᱧ᱾ ᱱᱚᱛᱮ ᱨᱮ ᱨᱩᱴᱤ ᱵᱮᱱᱟᱣ ᱠᱟᱜᱼᱟᱹᱧ᱾ ᱱᱚᱰᱮ ᱵᱟᱭ ᱚᱪᱚᱜᱚᱜ ᱠᱟᱱᱟ᱾ ᱞᱚᱞᱚ ᱞᱚᱞᱚ ᱫᱚ ᱱᱚᱜᱼᱚᱭ ᱛᱟᱨᱟᱝ᱾ ᱛᱚ ᱵᱮᱱᱟᱣ ᱠᱚᱫᱚᱧ ᱦᱩᱭ ᱠᱮᱜᱼᱟ ᱟᱨ ᱛᱮᱦᱮᱧ ᱫᱚ ᱱᱟᱦᱟᱜ ᱱᱟᱥᱛᱟ ᱢᱟᱲᱟᱝ ᱜᱤᱧ ᱵᱮᱱᱟᱣᱮᱜᱼᱟ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱱᱚᱰᱮ ᱠᱤᱪᱮᱱ ᱠᱷᱚᱱᱟᱜ ᱜᱤᱧ ᱮᱛᱚᱦᱚᱵᱮᱜᱼᱟ᱾ ᱛᱚ ᱵᱷᱤᱰᱤᱭᱳ ᱨᱮ ᱛᱟᱵᱚᱱ ᱠᱚᱱᱴᱤᱱᱤᱭᱩ ᱛᱟᱦᱮᱱ ᱯᱮ ᱟᱨ ᱪᱮᱫ ᱠᱚ ᱪᱮᱠᱟ ᱦᱩᱭᱩᱜ ᱠᱟᱱᱟ ᱱᱟᱦᱟᱜ, ᱪᱮᱫ ᱠᱚᱧ ᱤᱥᱤᱱᱮᱜᱼᱟ, ᱧᱮᱞ ᱦᱚᱪᱚ ᱵᱚᱱᱟᱹᱧ᱾ ᱛᱚ ᱱᱚᱝᱠᱟ ᱜᱮ ᱡᱚᱲᱟᱣ ᱠᱟᱛᱮ ᱛᱟᱵᱚᱱ ᱛᱟᱦᱮᱱ ᱯᱮ᱾ ᱟᱨ ᱱᱚᱛᱮ ᱨᱮ ᱱᱚᱜᱼᱚᱭ ᱥᱟᱥᱟᱝ ᱨᱤᱫ ᱫᱷᱤᱨᱤ ᱛᱤᱧ ᱞᱟᱛᱟᱨ ᱨᱤᱧ ᱫᱚᱦᱚ ᱟᱠᱟᱫᱼᱟ᱾ ᱛᱚ ᱱᱚᱰᱮ ᱥᱟᱥᱟᱝ ᱠᱚᱧ ᱨᱤᱫᱟ ᱱᱟᱦᱟᱜ, ᱨᱤᱫᱟᱹᱧ᱾ ᱟᱨ ᱱᱚᱛᱮ ᱨᱮ ᱱᱚᱜᱼᱚᱭ ᱟᱲᱟᱜ ᱠᱚᱧ ᱜᱮᱫ ᱟᱠᱟᱫᱟᱹᱧ, ᱜᱮᱫ ᱴᱷᱤᱠ ᱟᱠᱟᱫᱟᱹᱧ, ᱚᱱᱟ ᱠᱚᱨᱮ ᱚᱱᱠᱟ ᱚᱸᱡᱽᱨᱟ ᱜᱮᱛᱤᱧ ᱢᱮᱱᱟᱜᱼᱟ᱾ ᱟᱨ ᱱᱚᱛᱮ ᱨᱮᱫᱚ ᱱᱚᱜᱼᱚᱭ ᱢᱚᱥᱞᱟᱧ ᱠᱚᱥᱟᱭᱮᱜᱼᱟ, ᱠᱚᱥᱟ ᱟᱫᱷᱟ ᱟᱠᱟᱫᱟᱹᱧ᱾ ᱡᱟᱞᱟᱫᱚᱜ ᱠᱟᱱᱟ ᱛᱤᱧ ᱱᱚᱜᱼᱚᱭ ᱛᱟᱨᱟᱝ᱾ ᱟᱨ ᱱᱚᱛᱮ ᱨᱮ ᱱᱚᱜᱼᱚᱭ ᱡᱚᱡᱚᱧ ᱞᱚᱦᱚᱫ ᱟᱠᱟᱫᱼᱟ᱾ ᱪᱮᱫ ᱞᱮᱠᱟ ᱜᱩᱲ ᱫᱟᱜ ᱞᱮᱠᱟ ᱧᱮᱞᱚᱜ ᱠᱟᱱᱟ, ᱛᱚ ᱱᱚᱣᱟ ᱫᱚ ᱡᱚᱡᱚ ᱠᱟᱱᱟ᱾ ᱱᱚᱣᱟ ᱜᱮ ᱱᱟᱦᱟᱜ ᱤᱧ ᱢᱮᱥᱟᱭ ᱞᱟᱹᱜᱤᱫ᱾ ᱛᱮᱦᱮᱧ ᱫᱚ ᱵᱤᱞᱟᱹᱛᱤ ᱠᱚᱫᱚ ᱵᱟᱝ ᱜᱮ, ᱵᱤᱞᱟᱹᱛᱤ ᱠᱚᱦᱚᱸ ᱟᱹᱰᱤ ᱫᱟᱢ ᱟᱠᱟᱱ ᱫᱚ, ᱚᱱᱟ ᱠᱷᱟᱹᱛᱤᱨ ᱡᱚᱡᱚ ᱠᱚᱛᱮ ᱜᱮ ᱱᱚᱜᱼᱚ ᱱᱚᱝᱠᱟ ᱩᱛᱩ ᱦᱩᱭᱩᱜ ᱠᱟᱱᱟ᱾ ᱡᱚᱡᱚ ᱫᱟᱜ ᱞᱚᱦᱚᱫ ᱴᱷᱤᱠ ᱞᱮᱫ ᱛᱟᱦᱮᱱ ᱤᱧ᱾ ᱱᱚᱣᱟ ᱢᱚᱥᱞᱟ ᱫᱚ ᱱᱟᱦᱟᱜ ᱛᱟᱵᱚᱱ ᱦᱟᱹᱠᱩ ᱡᱚᱠᱷᱟ ᱱᱟᱦᱟᱜ ᱤᱧ ᱢᱚᱥᱞᱟ ᱫᱚᱧ ᱵᱮᱱᱟᱣ ᱠᱟᱜᱼᱟ, ᱠᱚᱥᱟᱭᱮᱫ ᱟᱹᱧ᱾ ᱛᱚ ᱛᱮᱦᱮᱧ ᱦᱟᱹᱠᱩ ᱫᱚ ᱱᱩᱠᱩ ᱛᱟᱨᱟ, ᱟᱨ ᱛᱮᱦᱮᱧ ᱫᱚ ᱱᱟᱦᱟᱜ ᱵᱟᱹᱧ ᱯᱷᱟᱨᱟᱭ ᱟᱠᱟᱫ ᱠᱚᱣᱟ, ᱥᱮᱫᱟᱭ ᱞᱮᱠᱟᱧ ᱩᱛᱩᱭᱮᱫ ᱠᱚᱣᱟ᱾ ᱥᱩᱱᱩᱢ ᱦᱚᱸ ᱟᱹᱰᱤ ᱡᱳᱨ ᱫᱟᱢ ᱟᱠᱟᱱᱟ ᱥᱮ, ᱛᱤᱱᱟᱹᱜ ᱮᱢ ᱯᱷᱟᱨᱟᱭ ᱠᱚᱣᱟ? ᱛᱚ ᱱᱚᱝᱠᱟ ᱜᱮ ᱱᱟᱦᱟᱜ ᱤᱧ ᱩᱛᱩ ᱠᱚᱣᱟ ᱛᱮᱦᱮᱧ ᱫᱚ᱾ ᱟᱨ ᱥᱮᱫᱟᱭ ᱞᱮᱠᱟ ᱡᱚᱢ ᱦᱩᱭᱩᱜ ᱠᱟᱱᱟ, ᱩᱱᱫᱤᱱ ᱫᱚ ᱛᱟᱦᱮᱸ ᱱᱚᱝᱠᱟ ᱜᱮᱵᱚᱱ ᱡᱚᱢᱮᱜᱼᱟ᱾ ᱟᱨ ᱱᱚᱝᱠᱟ ᱡᱚᱢ ᱫᱚ ᱵᱮᱥ ᱜᱮᱭᱟ, ᱢᱟᱱᱮ ᱦᱚᱲᱢᱚ ᱞᱟᱹᱜᱤᱫ ᱦᱚᱸ, ᱟᱨ ᱞᱚᱜᱚᱱ ᱦᱩᱭᱩᱜᱼᱟ, ᱠᱚᱢ ᱥᱩᱱᱩᱢ ᱠᱚᱛᱮ ᱦᱩᱭ ᱜᱚᱫᱚᱜᱼᱟ᱾ ᱛᱚ ᱚᱱᱟ ᱠᱷᱟᱹᱛᱤᱨ ᱦᱟᱸᱜ ᱱᱚᱝᱠᱟ ᱩᱛᱩ ᱦᱩᱭᱩᱜ ᱠᱟᱱᱟ᱾ ᱱᱚᱛᱮ ᱨᱮ ᱫᱟᱹᱞ ᱤᱧ ᱪᱚᱸᱫᱟ ᱟᱠᱟᱫᱼᱟ ᱛᱮᱦᱮᱧ ᱫᱚ, ᱟᱹᱰᱤ ᱜᱟᱱ ᱫᱟᱹᱞ ᱠᱚ᱾ ᱟᱨ ᱱᱚᱛᱮ ᱨᱮᱫᱚ ᱱᱚᱜᱼᱚᱭ ᱛᱟᱨᱟᱝ, ᱱᱚᱣᱟ ᱫᱚ ᱟᱹᱞᱩ ᱟᱨ ᱯᱟᱲᱚᱝᱜᱚ ᱟᱲᱟᱜ ᱤᱧ ᱵᱷᱟᱡᱟ ᱟᱠᱟᱫᱼᱟ᱾ ᱟᱨ ᱱᱚᱣᱟ ᱫᱚ ᱠᱩᱥᱲᱟᱹ ᱟᱲᱟᱜ, ᱱᱚᱜᱼᱚᱭ ᱛᱟᱨᱟᱝ᱾ ᱛᱚ ᱛᱮᱦᱮᱧᱟᱜ ᱟᱭᱴᱮᱢ ᱫᱚ ᱱᱟᱦᱟᱜ ᱛᱟᱵᱚᱱ ᱱᱤᱱᱟᱹᱜ ᱜᱮ᱾ ᱱᱚᱰᱮ ᱱᱟᱦᱟᱜ ᱤᱧ ᱠᱷᱟᱸᱡᱚ ᱠᱚᱣᱟ, ᱱᱚᱜᱼᱚᱭ ᱦᱮᱰᱮᱡᱚᱜ ᱠᱟᱱᱟ᱾ ᱟᱨ ᱠᱟᱹᱡ ᱦᱮᱰᱮᱡ ᱧᱚᱜ ᱞᱮᱱ ᱜᱮ ᱱᱟᱦᱟᱜ ᱟᱨ ᱠᱷᱟᱸᱡᱚ ᱠᱟᱠᱚ᱾ ᱟᱨ ᱱᱚᱛᱮ ᱨᱮ ᱱᱚᱜᱼᱚᱭ ᱫᱟᱠᱟ ᱠᱚᱫᱚᱧ ᱤᱥᱤᱱ ᱴᱷᱤᱠ ᱟᱠᱟᱫᱼᱟ᱾ ᱱᱚᱰᱮ ᱢᱮᱱᱟᱜᱼᱟ, ᱱᱚᱣᱟ ᱨᱮ, ᱱᱚᱣᱟ ᱠᱚ ᱱᱚᱝᱠᱟ ᱜᱮᱛᱤᱧ ᱢᱮᱱᱟᱜᱼᱟ᱾ ᱪᱟᱣᱞᱮ ᱵᱚᱨᱟ ᱠᱚ ᱱᱚᱣᱟ ᱪᱟᱵᱟᱜ ᱠᱟᱱᱟ, ᱪᱟᱣᱞᱮ ᱠᱚ ᱟᱹᱰᱤᱜᱟᱱ ᱥᱟᱢᱟᱱ ᱛᱤᱧ, ᱛᱚ ᱚᱱᱠᱟ ᱚᱡᱽᱨᱟ ᱜᱤᱧ ᱫᱚᱦᱚ ᱟᱠᱟᱫᱼᱟ᱾ ᱱᱚᱣᱟ ᱠᱚ ᱡᱚᱢ ᱵᱟᱲᱟ ᱦᱩᱭ ᱠᱟᱛᱮ ᱱᱟᱦᱟᱜ ᱱᱚᱣᱟ ᱠᱚ ᱥᱟᱯᱷᱟ ᱥᱟᱹᱯᱷᱤ ᱵᱟᱲᱟᱭᱟᱹᱧ᱾ ᱠᱚ ᱦᱟᱹᱠᱩ ᱱᱤᱛᱚᱝ ᱫᱚᱧ ᱞᱟᱜᱟᱣ ᱠᱚᱣᱟ᱾ ᱱᱚᱜᱼᱚᱭ ᱟᱹᱰᱤ ᱜᱟᱱ ᱨᱟᱥᱮ ᱜᱮ ᱢᱮᱱᱟᱜᱼᱟ, ᱛᱚ ᱡᱚᱡᱚ ᱫᱟᱜ ᱞᱟᱜᱟᱣ ᱠᱟᱱ ᱫᱚ ᱱᱟᱦᱟᱜ ᱵᱟᱠᱚ ᱜᱮᱡᱮᱨᱚᱜᱼᱟ, ᱱᱚᱰᱮ ᱠᱚ ᱵᱷᱟᱯ ᱧᱚᱜᱚᱜᱼᱟ᱾ ᱢᱚᱥᱞᱟ ᱠᱚᱥᱟ ᱠᱷᱟᱱ ᱦᱤᱱᱟᱹ ᱱᱚᱣᱟ ᱫᱟᱜ ᱤᱧ ᱟᱸᱡᱮᱫ ᱦᱚᱪᱚ ᱠᱮᱭᱟ, ᱛᱚ ᱱᱩᱠᱩ ᱢᱟ ᱵᱟᱹᱧ ᱯᱷᱨᱟᱭ ᱟᱠᱟᱫ ᱠᱚᱣᱟ, ᱚᱱᱟ ᱤᱫᱤ ᱛᱮ ᱱᱟᱦᱟᱜ ᱱᱚᱰᱮ ᱜᱮ ᱱᱚᱜᱼᱚ ᱱᱚᱝᱠᱟᱧ ᱡᱚᱵᱮᱭᱮᱫ ᱠᱚᱣᱟ᱾ ᱟᱨ ᱛᱤᱠᱤ ᱧᱚᱜᱚᱜᱼᱟ ᱠᱚ, ᱱᱚᱰᱮ ᱦᱮᱰᱮᱡ ᱧᱚᱜ ᱠᱟᱛᱮ ᱱᱟᱦᱟᱜ ᱟᱬᱜᱚ ᱠᱚᱣᱟ ᱵᱚᱱ᱾ ᱱᱚᱝᱠᱟ ᱩᱛᱩ ᱠᱟᱛᱮᱫ ᱵᱷᱤᱱᱟᱹ ᱠᱚ ᱥᱤᱵᱤᱞᱟ ᱟᱨ ᱯᱷᱨᱟᱭ ᱠᱚ ᱩᱱᱠᱩ ᱵᱷᱤᱱᱟᱹ, ᱛᱚ ᱵᱷᱤᱱᱟᱹ ᱵᱷᱤᱱᱟᱹ ᱥᱤᱵᱤᱞ ᱵᱩᱡᱷᱟᱹᱜᱼᱟ᱾ ᱱᱚᱜᱼᱚᱭ ᱫᱟᱜ ᱦᱚᱸ ᱛᱟᱵᱚᱱ ᱯᱩᱨᱟᱹ ᱦᱮᱰᱮᱡ ᱩᱛᱟᱹᱨ ᱮᱱᱟ᱾ ᱟᱨ ᱱᱚᱰᱮ ᱫᱩᱞᱟᱜ ᱟᱹᱧ, ᱞᱚᱞᱚ ᱴᱷᱤᱠ ᱮᱱᱟ ᱯᱩᱨᱟᱹ᱾ ᱱᱚᱜᱼᱚᱭ ᱞᱚᱞᱚ ᱫᱟᱜ ᱠᱷᱟᱱ ᱚᱱᱠᱟ ᱛᱟᱭᱚᱢ ᱞᱚᱜᱚᱱ ᱚᱱᱟ ᱢᱟ ᱞᱚᱞᱚ ᱴᱷᱤᱠᱚᱜᱼᱟ ᱥᱮ, ᱞᱚᱜᱚᱱ ᱦᱮᱰᱮᱡ ᱜᱚᱫᱚᱜᱼᱟ᱾ ᱛᱤᱱᱟᱹᱜ ᱥᱤᱵᱤᱞ ᱜᱮ ᱧᱮᱞ ᱮᱱᱟ ᱱᱚᱜᱼᱚᱭ᱾ ᱟᱨ ᱦᱟᱹᱠᱩ ᱦᱚᱸ ᱵᱟᱠᱚ ᱜᱮᱡᱮᱨ ᱟᱠᱟᱱᱟ, ᱯᱩᱨᱟᱹ ᱚᱱᱠᱟ ᱜᱮ ᱢᱮᱱᱟᱜ ᱠᱚᱣᱟ, ᱪᱮᱫ ᱞᱮᱠᱟ ᱠᱷᱟᱸᱡᱚ ᱞᱮᱫ ᱠᱚᱣᱟᱹᱧ ᱚᱱᱠᱟ ᱜᱮ᱾ ᱯᱷᱨᱟᱭ ᱠᱚ ᱪᱮᱫ ᱞᱮᱠᱟ ᱠᱚ ᱛᱟᱦᱮᱱᱟ, ᱟᱨᱦᱚᱸ ᱯᱷᱨᱟᱭ ᱠᱚᱫᱚ ᱠᱚ ᱜᱮᱡᱮᱨ ᱧᱚᱜᱚᱜᱼᱟ, ᱱᱩᱠᱩ ᱫᱚ ᱵᱟᱠᱚ ᱜᱮᱡᱮᱨ ᱟᱠᱟᱱᱟ, ᱯᱩᱨᱟᱹ ᱜᱚᱴᱟ ᱜᱚᱴᱟ ᱜᱮ ᱢᱮᱱᱟᱜ ᱠᱚᱣᱟ᱾ ᱢᱩᱲ ᱡᱤᱱᱤᱥ ᱜᱮ ᱛᱟᱦᱮᱱ ᱤᱧ ᱦᱤᱲᱤᱧ ᱟᱠᱟᱫᱼᱟ, ᱵᱩᱞᱩᱝ ᱫᱚ ᱵᱟᱹᱧ ᱮᱢ ᱟᱠᱟᱫᱼᱟ᱾ ᱠᱷᱟᱱ ᱥᱤᱵᱤᱞᱮᱢ ᱩᱛᱩ ᱠᱟᱜᱼᱟ, ᱵᱩᱞᱩᱝ ᱵᱟᱢ ᱮᱨᱟᱜ ᱠᱷᱟᱱ ᱵᱮᱥ ᱵᱟᱭ ᱵᱩᱡᱷᱟᱹᱜᱼᱟ᱾ ᱛᱚ ᱞᱟᱜᱟᱣ ᱧᱚᱜᱚᱜᱼᱟ ᱠᱟᱹᱴᱤᱡ, 1 ᱪᱟᱢᱚᱪ᱾ ᱵᱩᱞᱩᱝ ᱦᱚᱸ ᱟᱫᱷᱟᱱ ᱦᱚᱲ ᱫᱚ ᱪᱟᱠᱷᱟᱭᱟᱵᱚᱱ ᱛᱤ ᱨᱮ, ᱪᱩᱞᱦᱟᱹ ᱠᱷᱚᱱᱟᱜ ᱜᱮ ᱚᱱᱠᱟ ᱠᱟᱹᱲᱪᱩ ᱛᱮ ᱞᱩ ᱠᱟᱛᱮᱱ ᱟᱨ ᱛᱤ ᱨᱮ ᱱᱚᱝᱠᱟ ᱵᱚᱱ ᱮᱢᱟ ᱟᱨ ᱪᱟᱠᱷᱟᱭᱟᱵᱚᱱ, ᱛᱚ ᱚᱱᱠᱟ ᱫᱚ ᱵᱟᱭ ᱵᱮᱥᱟ᱾ ᱟᱹᱛᱩ ᱫᱤᱥᱚᱢ ᱠᱚᱨᱮ ᱚᱱᱠᱟ ᱪᱟᱠᱷᱟᱭᱟᱠᱚ, ᱛᱚ ᱚᱱᱠᱟ ᱫᱚ ᱵᱟᱭ ᱵᱮᱥᱟ᱾ ᱪᱩᱞᱦᱟᱹ ᱪᱮᱛᱟᱱ ᱠᱷᱚᱱᱟᱜ ᱮᱢ ᱪᱟᱠᱷᱟᱭᱟ ᱟᱨ ᱚᱱᱟ ᱟᱹᱨᱩᱵ ᱦᱚᱸ ᱵᱟᱠᱚ ᱟᱹᱨᱩᱵᱚᱜᱼᱟ᱾ ᱛᱚ ᱚᱱᱠᱟ ᱟᱱᱫᱟᱡᱽ ᱛᱮᱜᱮ ᱤᱱᱟᱹᱜ ᱢᱟ ᱱᱟᱦᱟᱜ ᱮᱢ ᱴᱷᱤᱠᱟᱹ ᱠᱟᱜᱼᱟ ᱛᱤᱱᱟᱹᱜ ᱜᱟᱱᱤᱧ ᱮᱨᱟ, ᱟᱫᱟᱭᱮᱱ ᱵᱟᱭ ᱟᱫᱟᱭᱮᱱ, ᱢᱤᱫ ᱫᱷᱟᱣ ᱡᱟᱦᱟᱸ ᱛᱤᱱᱟᱹᱜ ᱮᱨ ᱠᱟᱜ ᱢᱮ ᱤᱱᱟᱹᱜ ᱠᱷᱟᱱ ᱜᱮ᱾ ᱠᱷᱟᱨᱟ ᱩᱛᱟᱹᱨᱚᱜ ᱠᱷᱟᱱ ᱠᱷᱟᱨᱟ ᱫᱷᱟᱹᱵᱤᱡ, ᱩᱱᱟᱹᱜ ᱢᱟ ᱱᱟᱦᱟᱜ, ᱩᱱᱟᱹᱜ ᱰᱷᱮᱨ ᱢᱟ ᱵᱟᱢ ᱮᱨᱟ᱾ ᱛᱚ ᱪᱟᱠᱷᱟ ᱫᱚ ᱵᱟᱭ ᱵᱮᱥᱟ᱾ ᱟᱹᱰᱤ ᱫᱤᱱ ᱠᱷᱚᱱᱟᱜ ᱛᱤᱥ ᱥᱮᱴᱮᱨᱚᱜᱼᱟ, ᱛᱤᱥ ᱥᱮᱴᱮᱨᱚᱜᱼᱟ ᱚᱱᱠᱟᱜ ᱠᱟᱱᱟ ᱛᱟᱦᱮᱱ ᱢᱚᱱᱮ ᱠᱚ᱾ ᱡᱟᱦᱮᱨ ᱰᱟᱹᱝᱨᱤ ᱱᱟᱦᱟᱜ, ᱦᱳᱭ, ᱫᱚᱥᱚᱱ, ᱢᱟᱨᱟᱝ ᱫᱚᱥᱚᱱ᱾ ᱛᱚ ᱚᱱᱟ ᱛᱤᱥ ᱥᱮᱴᱮᱨᱚᱜᱼᱟ, ᱛᱤᱥ ᱥᱮᱴᱮᱨᱚᱜᱼᱟ᱾ ᱛᱚ ᱧᱮᱞ ᱧᱮᱞ ᱛᱮᱜᱮ ᱱᱚᱜᱼᱚᱭ ᱥᱮᱴᱮᱨᱮᱱᱟ᱾ ᱟᱨ ᱪᱟᱞᱟᱜ ᱟᱵᱚᱱ ᱱᱟᱦᱟᱜ, ᱯᱩᱨᱟᱹ ᱰᱤᱡᱮᱭᱟᱵᱚᱱ᱾ ᱢᱟᱱᱮ ᱰᱤᱡᱮ ᱫᱚ ᱵᱟᱝ ᱜᱮ, ᱢᱟᱱᱮ ᱰᱤᱡᱮ ᱵᱟᱨᱭᱟ ᱵᱩᱡᱷᱟᱹᱜ ᱠᱟᱱᱟ᱾ ᱟᱫᱷᱟᱱ ᱫᱚ ᱦᱳᱭ ᱰᱤᱡᱮ ᱢᱮᱱᱟ ᱠᱚ, ᱰᱤᱡᱮᱢ ᱡᱚᱢᱟ ᱥᱮ ᱵᱟᱝᱟ, ᱛᱚ ᱚᱱᱟ ᱦᱚᱸ ᱰᱟᱹᱝᱨᱤ ᱡᱤᱞ, ᱚᱱᱟ ᱦᱚᱸᱠᱚ ᱰᱤᱡᱮ ᱠᱚ ᱧᱩᱛᱩᱢ ᱟᱠᱟᱫᱼᱟ᱾ ᱟᱨ ᱡᱟᱦᱟᱸ ᱢᱟᱹᱭᱤᱠ ᱛᱮᱠᱚ ᱮᱱᱮᱡ ᱠᱟᱱᱟ, ᱛᱚ ᱚᱱᱟ ᱦᱚᱸ ᱰᱤᱡᱮ ᱜᱮ᱾ ᱛᱚ ᱚᱠᱟᱢ ᱵᱩᱡᱷᱟᱹᱣᱟ? ᱠᱷᱟᱱ ᱡᱚᱢ ᱠᱚ ᱢᱮᱛᱟᱢ ᱠᱷᱟᱱ ᱰᱤᱡᱮ ᱡᱚᱢ, ᱛᱚ ᱚᱱᱟ ᱫᱚ ᱢᱮᱱᱟᱢ ᱰᱟᱹᱝᱨᱤ ᱡᱤᱞ ᱯᱟᱞᱮᱱᱚᱜ ᱡᱚᱢ ᱠᱚ ᱢᱤᱛᱟᱹᱧ ᱠᱟᱱᱟ, ᱚᱱᱟ ᱢᱟᱹᱭᱤᱠ ᱤᱭᱟᱹ ᱢᱟ ᱵᱟᱢ ᱡᱚᱢᱟ᱾ ᱟᱨ ᱩᱱᱫᱤᱱ ᱥᱮᱫᱟᱭ ᱦᱚᱲ ᱠᱚᱫᱚ ᱚᱱᱟ ᱰᱤᱡᱮ ᱠᱚᱫᱚ ᱵᱟᱠᱚ ᱵᱩᱡᱷᱟᱹᱣᱟ᱾ ᱡᱷᱟᱲᱠᱷᱚᱸᱰ ᱢᱮᱛᱟ ᱠᱚᱢ, ᱚᱱᱟ ᱫᱚ ᱵᱩᱡᱷᱟᱹᱣ ᱟᱠᱚ, ᱡᱷᱟᱲᱠᱷᱚᱸᱰ ᱵᱟᱠᱷᱟᱱ ᱰᱟᱹᱝᱨᱤ ᱡᱤᱞ ᱪᱮ ᱡᱤᱞᱤᱧ ᱪᱟᱭᱞᱚᱢ, ᱛᱚ ᱚᱱᱟᱢ ᱢᱮᱛᱟ ᱠᱚ ᱠᱷᱟᱱ ᱚᱱᱟ ᱠᱚᱫᱚ ᱠᱚ ᱵᱩᱡᱷᱟᱹᱣᱟ᱾ ᱟᱨ ᱱᱮᱛᱟᱨ ᱚᱠᱚᱭ ᱞᱮᱠᱟᱱᱤᱡ ᱧᱩᱛᱩᱢ ᱠᱟᱫᱟ, ᱚᱠᱚᱭ ᱵᱳᱭᱜᱟᱱᱤᱠ ᱠᱚ, ᱛᱚ ᱰᱤᱡᱮ ᱠᱟᱫᱟ ᱠᱚ᱾ ᱛᱚ ᱪᱟᱞᱟᱜ ᱟᱵᱚᱱ ᱦᱟᱸᱜ ᱟᱨ ᱥᱮᱴᱮᱨᱚᱜ ᱟᱵᱚᱱ ᱡᱚᱛᱚ ᱠᱚᱜᱮ ᱛᱟᱵᱚᱱ᱾ ᱢᱟᱲᱟᱝ ᱦᱚᱧ ᱞᱟᱹᱭ ᱟᱠᱟᱫ ᱵᱚᱱ ᱜᱮᱭᱟ ᱟᱨ ᱛᱮᱦᱮᱧ ᱦᱚᱧ ᱞᱟᱹᱭᱮᱜᱼᱟ ᱱᱟᱦᱟᱜ, ᱥᱮᱴᱮᱨᱚᱜ ᱟᱵᱚᱱ᱾ ᱱᱤᱛᱚᱝ ᱢᱟ ᱱᱚᱜᱼᱚᱭ ᱫᱟᱠᱟ ᱠᱚ ᱛᱟᱵᱚᱱ ᱯᱩᱨᱟᱹ ᱦᱮᱰᱮᱡ ᱮᱱᱟ ᱟᱨ ᱤᱥᱤᱱ ᱞᱮᱱ ᱜᱮ, ᱤᱥᱤᱱ ᱠᱟᱛᱮᱱ ᱡᱚᱢᱟᱵᱚᱱ᱾ ᱟᱨ ᱵᱤᱰᱟᱹᱣ ᱯᱮ ᱛᱟᱵᱚᱱ, ᱚᱠᱚᱭ ᱠᱚ ᱱᱚᱝᱠᱟ ᱩᱛᱩ ᱵᱤᱰᱟᱹᱣ ᱯᱮ ᱛᱟᱵᱚᱱ, ᱵᱮᱥ ᱵᱩᱡᱷᱟᱹᱜᱼᱟ᱾ ᱡᱚᱡᱚ ᱢᱮᱥᱟ ᱠᱟᱛᱮᱱ, ᱵᱤᱞᱟᱹᱛᱤ ᱠᱚᱦᱚᱸ ᱵᱟᱭ ᱫᱚᱨᱠᱟᱨᱚᱜᱼᱟ᱾ ᱟᱨ ᱱᱚᱜᱼᱚᱭ ᱱᱚᱝᱠᱟ ᱱᱩᱠᱩ ᱧᱮᱞ ᱫᱟᱲᱮ ᱠᱚ ᱠᱟᱱ ᱜᱮᱭᱟᱵᱚᱱ, ᱦᱟᱹᱠᱩ ᱦᱚᱸ ᱯᱩᱨᱟᱹ ᱜᱚᱴᱟ ᱜᱚᱴᱟ ᱜᱮ ᱢᱮᱱᱟᱜ ᱠᱚᱣᱟ, ᱱᱟᱥᱮ ᱦᱚᱸ ᱵᱟᱠᱚ ᱜᱮᱡᱮᱨ ᱟᱠᱟᱱᱟ᱾ ᱱᱩᱠᱩ ᱚᱱᱠᱟ ᱜᱮ ᱢᱮᱱᱟᱜ ᱠᱚᱣᱟ᱾ ᱛᱚ ᱱᱚᱝᱠᱟ ᱛᱟᱵᱚᱱ ᱩᱛᱩ ᱵᱤᱰᱟᱹᱣ ᱯᱮ ᱟᱨ ᱡᱚᱢ ᱵᱤᱰᱟᱹᱣ ᱯᱮ ᱪᱮᱫ ᱞᱮᱠᱟ ᱵᱩᱡᱷᱟᱹᱜ ᱠᱟᱱᱟ᱾ ᱠᱚᱢᱮᱱᱴ ᱠᱟᱛᱮ ᱞᱟᱹᱭ ᱯᱮ ᱱᱟᱦᱟᱜ ᱛᱟᱵᱚᱱ ᱪᱮᱫ ᱞᱮᱠᱟ ᱡᱚᱡᱚ ᱢᱮᱥᱟ ᱠᱟᱛᱮ ᱪᱮᱫ ᱞᱮᱠᱟᱧ ᱩᱛᱩ ᱟᱠᱟᱫ ᱠᱚᱣᱟ ᱱᱟᱦᱟᱜ ᱦᱟᱹᱠᱩ᱾ ᱱᱚᱜᱼᱚᱭ ᱤᱥᱤᱱ ᱮᱱᱟ ᱛᱟᱵᱚᱱ ᱦᱟᱹᱠᱩ ᱨᱟᱥᱮ᱾ ᱛᱚ ᱨᱟᱥᱮ ᱧᱚᱜᱮᱫ ᱠᱚᱣᱟᱹᱧ᱾ ᱫᱟᱹᱞ ᱦᱚᱸᱧ ᱩᱛᱩ ᱟᱠᱟᱫ ᱜᱮᱭᱟ, ᱟᱫᱚ ᱨᱟᱥᱮ ᱧᱚᱜᱮᱫ ᱠᱚᱣᱟᱹᱧ, ᱨᱟᱥᱮ ᱧᱚᱜ ᱠᱟᱛᱮᱫ ᱡᱚᱢ ᱦᱩᱭᱩᱜᱼᱟ᱾ ᱟᱨ ᱫᱟᱹᱞ ᱫᱚ ᱫᱷᱤᱱᱟᱹᱝ ᱵᱚᱱ ᱡᱚᱢᱟ᱾ ᱫᱟᱹᱞ ᱠᱚᱦᱚᱸ ᱟᱹᱰᱤ ᱫᱟᱢ ᱟᱠᱟᱱᱟ ᱱᱤᱛᱚᱝ ᱢᱟ, ᱨᱟᱦᱮᱲ ᱫᱟᱹᱞ ᱠᱚᱦᱚᱸ 180 ᱴᱟᱠᱟ ᱠᱤᱞᱳ᱾ ᱛᱚ ᱚᱱᱟ ᱤᱫᱤ ᱛᱮ ᱱᱟᱦᱟᱜ ᱥᱟᱧᱪᱟᱣ ᱧᱚᱜᱮᱫ ᱟᱹᱧ ᱛᱟᱵᱚᱱ ᱠᱟᱹᱴᱤᱡ᱾ ᱟᱨ ᱡᱟᱦᱟᱱᱟᱜ ᱩᱛᱩ ᱵᱩᱞᱩᱝ ᱠᱚ ᱥᱟᱧᱪᱟᱣ ᱢᱟ ᱠᱩᱲᱤ ᱜᱮᱢ ᱥᱟᱧᱪᱟᱣᱟ ᱥᱮ, ᱢᱟᱱᱮ ᱠᱩᱲᱤ ᱜᱮᱢ ᱩᱛᱩ ᱫᱟᱠᱟᱭ ᱫᱚ, ᱮᱱᱠᱷᱟᱱ ᱚᱱᱟ ᱩᱛᱩ ᱠᱚᱨᱮᱱᱟᱜ ᱟᱢ ᱛᱤᱱᱟᱹᱜ ᱠᱚᱢ ᱠᱚᱢ ᱛᱮᱢ ᱤᱥᱤᱱ ᱫᱟᱲᱮᱭᱟᱜ ᱟᱢ, ᱛᱚ ᱤᱱᱟᱹᱜ ᱵᱷᱟᱹᱜᱤᱭᱟ᱾ ᱥᱟᱥᱟᱝ ᱢᱚᱥᱞᱟ ᱠᱚ ᱠᱤ ᱥᱩᱱᱩᱢ ᱠᱚ ᱛᱤᱱᱟᱹᱜ ᱟᱢ ᱠᱚᱢ ᱛᱮᱢ ᱤᱥᱤᱱ ᱫᱟᱲᱮᱭᱟᱜᱼᱟ, ᱛᱚ ᱤᱱᱟᱹᱜ ᱜᱮ ᱦᱚᱲᱢᱚ ᱞᱟᱹᱜᱤᱫ ᱱᱟᱯᱟᱭᱟ᱾ ᱟᱨ ᱚᱱᱟ ᱤᱫᱤ ᱛᱮ ᱱᱟᱦᱟᱜ ᱟᱫᱚ ᱛᱮᱦᱮᱧ ᱫᱚ ᱫᱷᱤᱱᱟᱹᱝ ᱫᱟᱹᱞ ᱫᱚ ᱡᱚᱢ ᱦᱩᱭᱩᱜᱼᱟ᱾ ᱫᱟᱹᱞ ᱦᱚᱸ ᱱᱟᱦᱟᱜ ᱤᱥᱤᱱ ᱟᱠᱟᱫ ᱜᱤᱭᱟᱹᱧ, ᱛᱚ ᱚᱱᱟ ᱫᱚ ᱫᱷᱤᱱᱟᱹᱝ ᱵᱚᱱ ᱡᱚᱢᱟ᱾ ᱛᱮᱦᱮᱧ ᱫᱚ ᱱᱤᱭᱟᱹ ᱦᱟᱹᱠᱩ ᱨᱟᱥᱮ ᱥᱟᱞᱟᱜ ᱜᱮ ᱫᱷᱩᱱᱤᱭᱟᱹ ᱥᱟᱠᱟᱢ ᱞᱟᱜᱟᱣ ᱟᱹᱧ᱾ ᱫᱷᱩᱱᱤᱭᱟᱹ ᱥᱟᱠᱟᱢ ᱦᱚᱸᱛᱤᱧ ᱨᱚᱦᱚᱲ ᱪᱟᱵᱟᱭᱮᱱᱟ, ᱟᱹᱰᱤ ᱫᱤᱱ ᱨᱮ ᱟᱹᱜᱩ ᱞᱮᱫ ᱛᱟᱦᱮᱱ᱾ ᱢᱤᱫ ᱰᱚᱸᱰᱮᱠ ᱦᱟᱹᱨᱩᱵ ᱧᱚᱜ ᱠᱟᱜᱼᱟ, ᱚᱱᱟ ᱥᱚ ᱠᱚ ᱠᱟᱹᱴᱤᱡ ᱨᱟᱠᱟᱵ ᱧᱚᱜᱚᱜᱼᱟ ᱟᱨ ᱡᱚᱢᱟᱵᱚᱱ᱾ ᱱᱤᱛᱚᱝ ᱢᱟ ᱱᱚᱜᱼᱚᱭ ᱤᱥᱤᱱ ᱵᱟᱲᱟ ᱠᱚᱢᱟ ᱦᱩᱭᱱᱟ ᱛᱟᱵᱚᱱ, ᱟᱨ ᱛᱮᱦᱮᱧᱟᱜ ᱵᱷᱤᱰᱤᱭᱳ ᱫᱚ ᱱᱟᱦᱟᱜ ᱛᱟᱵᱚᱱ ᱱᱚᱜᱼᱚ ᱱᱚᱝᱠᱟ ᱛᱟᱦᱮᱸ ᱠᱟᱱᱟ, ᱠᱷᱟᱴᱚ ᱫᱷᱟᱨᱟ ᱜᱮ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱱᱟᱦᱟᱜ ᱛᱟᱵᱚᱱ, ᱠᱚᱢᱮᱱᱴ ᱛᱮ ᱞᱟᱹᱭ ᱠᱷᱟᱱ ᱯᱮ ᱞᱟᱹᱭᱟ, ᱟᱨ ᱵᱟᱠᱷᱟᱱ ᱵᱟᱝᱟ ᱱᱟᱦᱟᱜ, ᱚᱱᱟ ᱟᱯᱮ ᱪᱮᱛᱟᱱ ᱨᱮ᱾ ᱟᱨ ᱞᱟᱭᱤᱠ ᱧᱚᱜ ᱠᱟᱜ ᱯᱮ ᱛᱟᱵᱚᱱ᱾ ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱛᱟᱵᱚᱱ ᱥᱟᱵᱥᱠᱨᱟᱭᱤᱵ ᱧᱚᱜ ᱠᱟᱜ ᱯᱮ᱾ ᱟᱨ ᱱᱤᱭᱟᱹ ᱫᱚ ᱥᱟᱵᱥᱠᱨᱟᱭᱤᱵ ᱫᱚᱦᱚ ᱠᱟᱜ ᱯᱮ ᱛᱟᱵᱚᱱ᱾ ᱟᱨ ᱚᱱᱟ ᱱᱟᱦᱟᱜ ᱡᱟᱦᱮᱨ ᱰᱟᱹᱝᱨᱤ ᱨᱮ ᱚᱲᱟᱜ ᱛᱮ ᱥᱮᱱ ᱦᱩᱭᱩᱜ ᱠᱟᱱᱟ, ᱚᱱᱟ ᱠᱚᱨᱮᱱᱟᱜ ᱵᱷᱤᱰᱤᱭᱳ ᱟᱯᱮ ᱠᱚ ᱛᱟᱞᱟᱛᱤᱧ ᱟᱹᱜᱩᱭᱟ᱾ ᱟᱨ ᱤᱱᱟᱹ ᱫᱚ ᱧᱮᱞ ᱫᱟᱲᱮᱭᱟᱜᱼᱟ ᱯᱮ ᱛᱟᱵᱚ, ᱟᱨ ᱥᱟᱯᱳᱨᱴ ᱧᱚᱜᱤᱧ ᱯᱮ, ᱪᱮᱫᱟᱜ ᱥᱮ ᱟᱯᱮᱭᱟᱜ ᱜᱚᱲᱚ ᱥᱚᱯᱚᱦᱚᱫ ᱟᱹᱰᱤ ᱜᱮ ᱫᱚᱨᱠᱟᱨ ᱠᱟᱱᱟ᱾ ᱟᱨ ᱱᱤᱱᱟᱹᱜ ᱮᱢ ᱢᱮᱱ ᱠᱟᱛᱮ ᱛᱮᱦᱮᱧᱟᱜ ᱵᱷᱤᱰᱤᱭᱳ ᱫᱚ ᱱᱟᱜ ᱛᱟᱵᱚᱱ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾